ᱡᱚᱦᱟᱨ ᱜᱮ ᱥᱟᱱᱟᱢ ᱠᱚ, ᱡᱚᱛᱚ ᱦᱚᱲ ᱜᱮ ᱤᱧ ᱥᱮᱫ ᱛᱮ ᱥᱟᱹᱜᱩᱱ ᱥᱮᱛᱟᱜ᱾ ᱛᱚ ᱱᱤᱛᱚᱜ ᱨᱩᱣᱟᱹᱲ ᱦᱩᱭᱩᱜ ᱠᱟᱱᱟ, ᱟᱨ ᱚᱱᱟ ᱵᱩᱡᱷᱟᱹᱜ ᱠᱟᱱᱟ ᱨᱮᱭᱟᱲ ᱨᱮᱭᱟᱲ᱾ ᱛᱚ ᱱᱤᱛᱚᱜ ᱚᱸᱰᱮ ᱠᱷᱮᱞ ᱠᱟᱱ ᱜᱮᱭᱟ ᱠᱚ ᱦᱚᱲ ᱠᱚ, ᱢᱚᱭᱫᱟᱱ ᱨᱮ ᱦᱮᱱᱟᱜ ᱠᱚᱜᱮᱭᱟ᱾ ᱟᱵᱚ ᱫᱚ ᱧᱩᱛ ᱧᱩᱛ ᱨᱮ ᱦᱮᱡ ᱞᱮᱱ ᱛᱟᱵᱚᱱ, ᱱᱤᱛᱚᱜ ᱨᱩᱣᱟᱹᱲ ᱠᱟᱱᱟ ᱵᱚ᱾ ᱱᱤᱛᱚᱜ 6:15 ᱦᱩᱭᱩᱜ ᱠᱟᱱᱟ ᱱᱟᱦᱟᱜ᱾ ᱛᱚ ᱥᱮᱱᱚᱜ ᱠᱟᱱᱟ ᱵᱚᱱ ᱱᱟᱦᱟᱜ ᱚᱲᱟᱜ᱾ ᱤᱧ ᱛᱤᱱᱟᱹᱜ ᱵᱟᱡᱮ ᱞᱮᱠᱟ ᱚᱰᱚᱠ ᱞᱮᱱ ᱛᱟᱦᱮᱱ ᱫᱚ? 5 ᱵᱟᱡᱮ ᱢᱟᱲᱟᱝ ᱨᱮ ᱚᱰᱚᱠ ᱞᱮᱱᱟᱹᱧ, 4:50 ᱨᱮ᱾ ᱟᱨ ᱱᱤᱛᱚᱜ ᱦᱩᱭᱱᱟ 1 ᱜᱷᱚᱱᱴᱟ ᱠᱷᱚᱱ ᱡᱟᱹᱥᱛᱤᱭᱮᱱ ᱜᱮᱭᱟ᱾ ᱛᱚ ᱨᱩᱣᱟᱹᱲ ᱞᱮᱱ ᱜᱮ᱾ ᱛᱚ ᱛᱟᱵᱚᱱ ᱱᱤᱛᱚᱜ ᱦᱤᱡᱩᱜ ᱠᱟᱱ ᱛᱟᱦᱮᱸᱫ, ᱟᱨ ᱱᱩᱠᱩ ᱧᱟᱢ ᱠᱮᱫ ᱠᱚᱣᱟᱹᱧ᱾ ᱛᱚ ᱵᱟᱲᱟᱭ ᱠᱷᱟᱱ ᱯᱮ ᱱᱩᱠᱩ ᱪᱤᱞᱤ ᱢᱮᱛᱟ ᱠᱚᱣᱟ ᱯᱮ, ᱠᱚᱢᱮᱱᱴ ᱨᱮ ᱞᱟᱹᱭᱟᱹᱧ ᱯᱮ᱾ ᱛᱚ ᱜᱮᱰᱮ ᱫᱚ ᱵᱟᱝ ᱠᱟᱱᱟ ᱠᱚ᱾ ᱛᱚ ᱛᱟᱵᱚᱱ ᱱᱤᱛᱚᱜ ᱦᱤᱡᱩᱜ ᱤᱧ ᱫᱟᱹᱲ ᱠᱷᱚᱱ, ᱟᱨ ᱱᱤᱛᱚᱜ ᱦᱮᱡ ᱛᱚᱨᱟ ᱥᱤᱢ ᱚᱰᱚᱠ ᱟᱠᱟᱫᱤᱧ ᱠᱟᱹᱡ᱾ ᱫᱟᱬᱟ ᱵᱟᱲᱟᱭ ᱠᱟᱱᱟᱭ᱾ ᱟᱨ ᱱᱚᱜᱼᱚᱭ ᱱᱚᱛᱮ ᱨᱮ ᱢᱤᱫᱴᱤᱡ ᱫᱮᱠᱷᱟᱣ ᱯᱮᱭᱟᱹᱧ, ᱢᱤᱫᱴᱤᱡ ᱥᱮᱛᱟ ᱜᱤᱫᱽᱨᱟᱹ ᱤᱭᱟᱹ ᱟᱠᱟᱫ ᱠᱚᱣᱟᱭ᱾ ᱚᱱᱛᱮ ᱨᱮ ᱢᱤᱫᱴᱤᱡ ᱦᱮᱡ ᱟᱠᱟᱱᱟ ᱥᱩᱨ, ᱩᱱᱤ ᱟᱹᱰᱤ ᱠᱷᱟᱥ ᱪᱤᱡᱽ ᱠᱟᱱᱟ᱾ ᱛᱟᱭ ᱢᱤᱫᱴᱤᱡ ᱫᱮᱠᱷᱟᱣ ᱯᱮ ᱠᱟᱹᱱᱟᱹᱧ᱾ ᱱᱩᱭ ᱫᱷᱟᱨᱟ ᱱᱚᱱᱛᱮ ᱵᱟᱝ ᱧᱮᱞ ᱮᱫᱟ, ᱱᱟᱠ ᱨᱮ ᱛᱟᱭ ᱩᱱᱤ ᱪᱮᱫ ᱪᱚᱝ ᱛᱮᱭᱟᱨ ᱟᱠᱟᱱᱟ, ᱢᱮᱫᱦᱟ ᱞᱮᱠᱟ᱾ ᱛᱟᱨᱯᱚᱨ ᱱᱤᱛᱚᱜ ᱩᱱᱤ ᱢᱤᱫᱴᱤᱡ ᱥᱮᱛᱟ ᱛᱟᱦᱮᱸ ᱞᱮᱱ ᱫᱚᱭ, ᱥᱚᱠᱛᱚ ᱛᱷᱟᱨ ᱛᱷᱟᱨᱟᱜ ᱠᱟᱱᱟᱭ ᱨᱮᱭᱟᱲ ᱛᱮ, ᱛᱚ ᱠᱟᱹᱡ ᱚᱱᱟ ᱩᱭᱩ ᱧᱚᱜ ᱟᱠᱟᱫᱮᱭᱟ ᱢᱤᱫᱴᱤᱡ, ᱚᱱᱟ ᱚᱲᱮᱡ ᱞᱩᱜᱽᱲᱤ ᱛᱮ᱾ ᱱᱚᱛᱮ ᱨᱮ ᱥᱟᱦᱟᱣ ᱢᱮ᱾ ᱦᱟᱯᱮ ᱦᱟᱱᱛᱮ ᱵᱮᱥ ᱞᱮᱠᱟ ᱧᱮᱞᱮ ᱯᱮ, ᱯᱩᱨᱟᱹ ᱱᱤᱛᱚᱜ ᱡᱟᱹᱯᱤᱫ ᱧᱚᱜ ᱜᱮᱭᱟᱭ᱾ ᱯᱟᱞᱮ ᱯᱩᱨᱟᱹ ᱧᱤᱫᱟᱹ ᱯᱟᱞᱮ ᱵᱟᱝ ᱡᱟᱹᱯᱤᱫ ᱞᱮᱭᱟᱭ᱾ ᱡᱟᱹᱯᱤᱫᱮᱭᱟᱭ᱾ ᱚᱲᱮᱡ ᱞᱩᱜᱽᱲᱤ ᱛᱮ ᱩᱭᱩ ᱧᱚᱜ ᱠᱟᱫᱮᱭᱟᱹᱧ᱾ ᱯᱩᱨᱟᱹ ᱱᱤᱛᱚᱜ ᱦᱚᱸ ᱠᱟᱹᱡ ᱛᱷᱟᱨ ᱛᱷᱟᱨᱟ ᱧᱚᱜᱚᱜ ᱠᱟᱱᱟᱭ᱾ ᱟᱨ ᱱᱩᱭ ᱱᱚᱰᱮ ᱦᱟᱨᱞᱟᱭ ᱜᱮᱭᱟᱭ, ᱵᱟᱝ ᱡᱟᱹᱯᱤᱫ ᱦᱚᱪᱚᱣᱟᱭ ᱠᱟᱱᱟᱭ᱾ ᱦᱮᱭ, ᱦᱮᱭ, ᱦᱮᱭ᱾ ᱡᱟᱹᱯᱤᱫᱮᱭᱟᱭ, ᱛᱷᱤᱨ ᱠᱚᱜ ᱢᱮ᱾ ᱱᱩᱭ ᱫᱷᱟᱨᱟ ᱛᱮᱦᱮᱧ ᱜᱮ ᱚᱱᱟ ᱚᱰᱚᱠ ᱟᱠᱟᱱᱟᱭ ᱚᱱᱟ ᱠᱷᱚᱱ, ᱪᱮᱫ ᱢᱮᱱᱟ ᱠᱚ ᱥᱟᱱᱛᱟᱲ ᱛᱮᱫᱚ ᱚᱱᱟ ᱵᱟᱹᱧ ᱵᱟᱲᱟᱭᱟ, ᱠᱩᱠᱩᱱ ᱠᱷᱚᱱ᱾ ᱢᱟᱹᱢᱤ ᱛᱟᱦᱮᱱ ᱚᱱᱟ, ᱟᱯᱮ ᱢᱟᱹᱢᱤ ᱠᱩᱞᱤᱭᱟ ᱵᱚ ᱪᱮᱫ ᱨᱮ ᱛᱟᱦᱮᱸ ᱞᱮᱱᱟᱭ᱾ ᱚᱱᱟ ᱯᱟᱝᱠ ᱛᱟᱭ ᱚᱱᱟ ᱚᱛ ᱨᱮ ᱜᱤᱰᱤ ᱠᱟᱫᱮᱭᱟ ᱛᱟᱦᱮᱱ, ᱚᱱᱟ ᱠᱩᱠᱩᱱ ᱛᱟᱭ, ᱵᱟᱢ ᱵᱟᱲᱟᱭ ᱛᱟᱦᱮᱸ ᱦᱮᱱᱟᱭᱟ ᱱᱚᱰᱮ᱾ ᱚᱱᱟ ᱯᱟᱝᱠ ᱛᱟᱭ ᱵᱮᱥ ᱞᱮᱠᱟ ᱵᱟᱝ ᱠᱷᱩᱞᱟᱹᱜ ᱠᱟᱱᱟ᱾ ᱛᱮᱦᱮᱧ ᱟᱹᱰᱤ ᱪᱮᱦᱨᱟ ᱪᱮᱦᱨᱟ ᱦᱩᱭᱩᱜ ᱠᱟᱱᱟ ᱰᱤᱡᱟᱭᱤᱱ ᱠᱚ ᱛᱟᱭ᱾ ᱦᱟᱱᱮ ᱠᱚᱪᱮᱲᱮ ᱟᱠᱟᱱᱟ ᱛᱟᱭ᱾ ᱥᱚᱡᱷᱮᱜᱼᱟ ᱱᱟᱦᱟᱜ ᱯᱟᱞᱮᱱ ᱛᱟᱭ ᱪᱚ ᱵᱟᱝᱜᱮ ᱱᱟᱦᱟᱜ᱾ ᱟᱯᱮ ᱢᱟᱢᱤ ᱠᱚ ᱞᱟᱹᱭᱟ ᱟᱵᱚ ᱪᱮᱫ ᱨᱮ ᱛᱟᱦᱮᱸ ᱞᱮᱱᱟ᱾ ᱦᱮᱸ, ᱵᱟᱝ ᱜᱚᱡ ᱞᱮᱱᱟ, ᱯᱷᱨᱤᱡᱽ ᱨᱮ ᱤᱱᱟᱹᱜ ᱫᱤᱱ ᱛᱟᱦᱮᱸ ᱞᱮᱱ ᱠᱷᱟᱱᱮ᱾ ᱢᱟᱱᱮ ᱠᱩᱢᱤᱨ ᱫᱟ ᱥᱮᱱ ᱞᱮᱱᱟ ᱠᱚ ᱩᱱ ᱡᱚᱦᱚᱜ ᱟᱹᱜᱩ ᱞᱮᱱ ᱠᱟᱹᱨᱤᱭᱟ ᱯᱟᱛᱟ᱾ ᱟᱯᱮ ᱠᱩᱞᱤ ᱞᱮᱫᱮ᱾ ᱚᱠᱟᱨᱮ ᱛᱟᱦᱮᱸ ᱞᱮᱱᱟ ᱩᱱᱤ? ᱠᱟᱹᱨᱤᱭᱟ ᱯᱟᱛᱟ ᱟᱹᱜᱩ ᱞᱮᱫ ᱛᱟᱞᱟᱝ᱾ ᱩᱱ ᱡᱚᱠᱷᱚᱱ ᱦᱮᱱᱟᱭᱟ ᱯᱷᱨᱤᱡᱽ ᱨᱮ᱾ ᱦᱮᱸ? ᱛᱚᱵᱮ ᱱᱚᱣᱟ ᱡᱤᱱᱫᱟ ᱜᱮᱭᱟ᱾ ᱟᱫᱚ ᱯᱞᱟᱥᱴᱤᱠ ᱵᱷᱤᱛᱤᱨ ᱨᱮᱫᱚ᱾ ᱦᱳᱭ ᱛᱚ, ᱥᱟᱦᱮᱸ ᱚᱱᱟ ᱛᱚ ᱟᱨ ᱚᱱᱟ ᱵᱷᱤᱛᱨᱤ ᱨᱮᱭᱟᱜ ᱤᱭᱟᱹ ᱠᱟᱫᱟ ᱛᱟᱦᱮᱸᱫ᱾ ᱟᱸᱡᱚᱢ᱾ ᱚᱱᱟ ᱥᱟᱠᱟᱢ ᱠᱷᱚᱱ ᱜᱮ ᱧᱟᱢ ᱠᱮᱫᱟ, ᱚᱸᱰᱮ ᱜᱮ ᱯᱟᱞᱮ ᱛᱟᱦᱮᱱᱟ᱾ ᱦᱮᱸ? ᱦᱮᱸ, ᱚᱸᱰᱮ ᱤᱭᱟᱹᱭᱮᱱᱟ, ᱞᱮᱠᱤᱱ ᱯᱟᱝᱠ ᱛᱟᱭ ᱠᱟᱹᱡ ᱵᱟᱝ ᱠᱷᱩᱞᱟᱹᱣ ᱠᱟᱱᱟ᱾ ᱠᱷᱩᱞᱟᱹᱣ ᱮᱱᱟ, ᱛᱟᱨᱯᱚᱨᱮ ᱢᱮᱦᱱᱫᱤ ᱫᱟᱨᱮ᱾ ᱡᱚᱢᱮᱭᱟ᱾ ᱪᱤᱞᱤ? ᱪᱮᱬᱮ ᱠᱚ ᱮᱢᱟᱱ ᱠᱚ᱾ ᱪᱮᱫ ᱩᱛᱩᱭᱟ? ᱩᱛᱩ ᱫᱚ ᱦᱚᱞᱟᱱᱟᱜ ᱩᱛᱩ ᱢᱮᱱᱟᱜᱼᱟ᱾ ᱢᱟᱱᱮ ᱫᱟᱠᱟ ᱠᱚ ᱵᱷᱟᱡᱟ ᱟᱠᱟᱱᱟ ᱢᱩᱱᱜᱟᱹ ᱟᱲᱟᱜ᱾ ᱵᱟᱹᱧ ᱵᱮᱱᱟᱣ ᱥᱮ ᱵᱟᱝ ᱞᱟᱹᱜᱤᱫ ᱩᱛᱩ᱾ ᱟᱬᱜᱟ ᱫᱷᱟᱨᱟ ᱨᱮᱞᱟᱝ ᱪᱟᱞᱟᱜᱼᱟ᱾ ᱦᱳᱭ᱾ ᱩᱢ ᱜᱚᱫᱚᱜ ᱢᱮ ᱱᱤᱛᱚᱜ, ᱩᱢ ᱦᱩᱭᱮᱱ ᱠᱷᱟᱡ ᱠᱚ ᱤᱧ ᱚᱱᱟᱧ ᱥᱚᱵᱚᱫ ᱜᱚᱫᱟ᱾ ᱯᱚᱪᱷᱟ ᱯᱚᱪᱷᱤ ᱠᱚ ᱵᱟᱝ ᱡᱚᱜ ᱠᱟᱱᱟ᱾ ᱛᱚ ᱛᱟᱵᱚᱱ ᱱᱤᱛᱚᱜ ᱱᱟᱥᱛᱟ ᱵᱟᱲᱟ ᱦᱩᱭᱩᱜ ᱠᱟᱱᱟ᱾ ᱱᱚᱜᱼᱚᱭ ᱛᱟᱨᱟ ᱛᱮᱦᱮᱧᱟᱜ ᱱᱟᱥᱛᱟ᱾ ᱦᱚᱞᱟᱱᱟᱜ ᱠᱟᱹᱡ ᱚᱱᱟ ᱵᱤᱞᱤ ᱩᱛᱩ ᱥᱟᱨᱮᱡ ᱞᱮᱱᱟ ᱟᱨ ᱨᱩᱴᱤ ᱤᱧ ᱛᱮᱜᱮ ᱛᱮᱭᱟᱨ ᱜᱚᱫ ᱠᱮᱜᱼᱟᱹᱧ᱾ ᱟᱨ ᱡᱚᱢ ᱜᱚᱫ ᱞᱟᱹᱜᱤᱫ ᱱᱟᱦᱟᱜ ᱟᱨ ᱪᱟᱞᱟᱜ ᱟᱹᱞᱤᱧ ᱱᱟᱦᱟᱜ ᱦᱟᱴ᱾ ᱢᱟᱢᱤ ᱱᱟᱦᱟᱜ ᱱᱤᱛᱚᱜ ᱚᱱᱟ ᱵᱩᱨᱩ ᱫᱟᱹᱛᱟᱹᱱᱤ ᱵᱟᱲᱟ ᱠᱟᱱᱟᱭ ᱱᱟᱦᱟᱜ᱾ ᱚᱱᱟ ᱯᱚᱨᱮ ᱪᱟᱞᱟᱜ ᱟᱹᱞᱤᱧ ᱱᱟᱦᱟᱜ ᱦᱚᱞᱫᱤ ᱦᱟᱴ᱾ ᱛᱚ ᱛᱟᱵᱚᱱ ᱱᱤᱛᱚᱜ ᱥᱟᱯᱲᱟᱣ ᱫᱚ ᱦᱩᱭᱱᱟ᱾ ᱪᱮᱫ ᱤᱧᱟᱹᱜ ᱫᱚ ᱪᱮᱫ, ᱤᱧ ᱫᱚ ᱱᱚᱝᱠᱟ ᱜᱮ ᱱᱟᱦᱟᱜ, ᱢᱟᱢᱤ ᱜᱮ ᱥᱟᱯᱲᱟᱣ ᱮᱱᱟᱭ᱾ ᱛᱚ ᱟᱯᱮ ᱮᱱᱮᱡ ᱠᱚᱫᱚ ᱟᱵᱚ ᱦᱟᱴ ᱠᱚ ᱟᱬᱜᱟᱛ ᱟᱬᱜᱟᱛ ᱢᱮᱱ ᱠᱟᱛᱮᱫ ᱢᱟᱱᱮ 12 ᱥᱟᱰᱮ ᱞᱟᱹᱜᱤᱫ ᱱᱟᱦᱟᱜ ᱱᱤᱛᱚᱜ᱾ ᱤᱧ ᱫᱚ ᱵᱟᱝ ᱜᱮ᱾ ᱪᱟᱞᱟᱜ ᱠᱟᱱᱟ ᱞᱟᱝ ᱢᱮᱱ ᱢᱮ᱾ ᱦᱳᱭ, ᱦᱟᱴ ᱞᱟᱝ ᱪᱟᱞᱟᱜ ᱠᱟᱱᱟ, ᱴᱩᱠᱩᱡ ᱠᱚ ᱟᱨ ᱦᱟᱴᱟᱜ ᱠᱚ᱾ ᱫᱤᱭᱟ ᱠᱚᱫᱚ ᱞᱟᱝ ᱟᱹᱜᱩᱭᱟ ᱥᱮ ᱵᱟᱝ? ᱜᱟᱯᱟ ᱱᱟᱦᱟᱜ ᱟᱨᱚ ᱵᱚ ᱪᱟᱞᱟᱜᱼᱟ᱾ ᱜᱟᱯᱟ ᱞᱟᱝ ᱟᱹᱜᱩᱭᱟ ᱫᱤᱭᱟ ᱫᱚ, ᱵᱟᱠᱷᱟᱡ ᱚᱸᱰᱮ ᱠᱷᱚᱡ ᱜᱮ ᱱᱟᱦᱟᱜ᱾ ᱚᱸᱰᱮ ᱜᱮ ᱱᱟᱦᱟᱜ ᱜᱟᱯᱟ ᱵᱚ ᱪᱟᱞᱟᱜᱼᱟ ᱵᱟᱝ? ᱛᱚ ᱵᱟᱵᱟ ᱱᱤᱛᱚᱜ ᱦᱟᱴ ᱥᱮᱴᱮᱨ ᱦᱩᱭᱱᱟ᱾ ᱟᱨ ᱱᱤᱛᱚᱜ ᱱᱚᱰᱮ ᱫᱚᱠᱟᱱ ᱨᱮ ᱦᱮᱱᱟᱜ ᱞᱤᱧᱟ, ᱠᱟᱹᱡ ᱥᱟᱢᱟᱱ ᱠᱚ ᱦᱟᱛᱟᱣ ᱦᱩᱭᱩᱜ ᱞᱟᱹᱜᱤᱫ᱾ ᱱᱚᱰᱮ ᱠᱟᱹᱡ ᱧᱩᱛ ᱫᱷᱟᱨᱟ ᱧᱮᱞᱚᱜ ᱠᱟᱱᱟ ᱱᱚᱣᱟ ᱫᱚ᱾ ᱢᱟᱲᱟᱝ ᱱᱚᱰᱮ ᱠᱟᱹᱡ ᱨᱟᱥᱚᱱ ᱦᱟᱛᱟᱣ ᱟᱹᱞᱤᱧ ᱟᱨ ᱱᱚᱣᱟ ᱴᱩᱠᱩᱡ ᱠᱚ ᱪᱮ ᱡᱟᱦᱟᱱᱟᱜ ᱜᱮ ᱱᱟᱦᱟᱜ ᱦᱟᱛᱟᱣ ᱦᱩᱭᱩᱜᱼᱟ᱾ ᱱᱚᱣᱟ ᱫᱷᱟᱨᱟ ᱢᱟᱢᱤ ᱟᱴᱟ ᱧᱮᱞᱮᱜᱼᱟᱭ, ᱟᱴᱟ ᱱᱟᱜ ᱠᱤᱨᱤᱧ ᱧᱮᱞᱮᱜᱼᱟᱭ᱾ ᱛᱚ ᱵᱟᱵᱟ ᱱᱤᱛᱚᱜ ᱱᱚᱰᱮ ᱦᱟᱴᱟᱜ ᱠᱤᱨᱤᱧᱮᱜᱼᱟᱭ᱾ ᱥᱚᱠᱛᱚ ᱩᱫᱽᱜᱟᱹᱨ ᱠᱟᱱᱟ, ᱯᱩᱨᱟᱹ ᱩᱫᱽᱜᱟᱹᱨ ᱨᱟᱥᱟᱭ ᱠᱟᱱᱟ᱾ ᱢᱤᱫᱴᱤᱡ ᱦᱟᱴᱟᱜ ᱠᱟᱱᱟ ᱜᱮᱞᱮ ᱱᱤᱛᱚᱜ ᱟᱨ ᱚᱸᱰᱮ ᱨᱮ ᱴᱩᱠᱩᱡ ᱢᱮᱱᱟᱜᱼᱟ, ᱚᱱᱮ ᱛᱟᱭᱱᱚᱢ ᱨᱮ ᱧᱮᱞᱚᱜ ᱠᱟᱱᱟ ᱪᱮᱫ ᱞᱮᱠᱟ ᱵᱷᱤᱲ ᱠᱟᱱᱟ, ᱚᱱᱛᱮ ᱨᱮ ᱥᱮᱱ ᱦᱩᱭᱩᱜᱼᱟ ᱱᱟᱜ᱾ ᱪᱮᱫ ᱞᱮᱠᱟ ᱵᱩᱡᱷᱟᱹᱣ ᱧᱟᱢ ᱟᱵᱚᱱ? ᱟᱹᱰᱤ ᱵᱷᱤᱲ᱾ ᱥᱤᱛᱩᱝ? ᱥᱤᱛᱩᱝ ᱠᱟᱱ ᱜᱮᱭᱟ᱾ ᱩᱫᱽᱜᱟᱹᱨ ᱠᱟᱱᱟ᱾ ᱦᱟᱯᱮ ᱱᱟᱜ᱾ ᱤᱧ ᱫᱚ ᱱᱟᱜ ᱦᱟᱱᱛᱮ ᱨᱮ ᱱᱟᱜ ᱛᱟᱦᱮᱸ ᱦᱟᱛᱟᱲᱚᱜ ᱟᱹᱧ ᱱᱟᱜ, ᱦᱚᱨᱦᱚ ᱦᱟᱛᱟᱲ ᱠᱟᱹᱧ ᱱᱟᱜ᱾ ᱢᱟᱢᱤ ᱠᱟᱱᱟ ᱟᱨ ᱥᱤᱛᱩᱝ ᱨᱮᱜᱮ ᱱᱟᱜ ᱟᱹᱞᱩ ᱠᱚ ᱩᱛᱩ ᱠᱚ ᱦᱟᱛᱟᱣ ᱮᱱᱟ᱾ ᱛᱚᱵᱮ ᱛᱟᱵᱚᱱ ᱱᱤᱛᱚᱜ ᱫᱚ ᱤᱧ ᱫᱚ ᱱᱚᱰᱮ ᱦᱤᱱᱟᱹᱧᱟ ᱜᱮᱨᱟᱡᱽ ᱨᱮ᱾ ᱦᱚᱨᱦᱚ ᱟᱠᱟᱱ ᱴᱩᱠᱩᱡ ᱠᱚ ᱦᱟᱴᱟᱜ ᱠᱚ᱾ ᱢᱟᱢᱤ ᱫᱚ ᱥᱮᱱ ᱟᱠᱟᱱᱟ ᱩᱛᱩ ᱠᱤᱨᱤᱧ᱾ ᱦᱩᱭᱱᱟ ᱟᱫᱷᱟ ᱜᱷᱚᱱᱴᱟ ᱜᱟᱱ ᱞᱮᱠᱟ ᱵᱟᱝ ᱦᱮᱡ ᱟᱠᱟᱱᱟᱭ᱾ ᱛᱤᱨᱮ ᱱᱟᱜ ᱦᱩᱭᱩᱜ ᱠᱟᱱᱟ ᱱᱟᱜ᱾ ᱥᱚᱠᱛᱚ ᱥᱤᱛᱩᱝ ᱚᱠᱟ ᱵᱟᱝ ᱵᱩᱡᱷᱟᱹᱜ ᱠᱟᱱᱟ ᱠᱤ ᱨᱮᱭᱟᱲ ᱫᱤᱱ ᱥᱮᱴᱮᱨ ᱮᱱᱟ᱾ ᱩᱫᱽᱜᱟᱹᱨ ᱫᱤᱱ ᱞᱮᱠᱟ ᱜᱮ ᱵᱩᱡᱷᱟᱹᱜ ᱠᱟᱱᱟ ᱯᱩᱨᱟᱹ᱾ ᱦᱟᱯᱮ ᱛᱤᱨᱮ ᱱᱟᱜ ᱩᱰᱩᱠᱚᱜ ᱠᱟᱱᱟᱞᱤᱧ᱾ ᱱᱤᱛᱚᱜ ᱫᱚ 1:30 ᱠᱚ ᱥᱟᱰᱮᱭᱮᱱᱟ, 1:40 ᱦᱩᱭᱩᱜ ᱞᱟᱹᱜᱤᱫ ᱱᱤᱛᱚᱜ᱾ ᱦᱟᱯᱮ ᱦᱤᱡᱩᱜ ᱠᱟᱱᱟ ᱱᱟᱜ, ᱪᱮᱫ ᱠᱚ ᱟᱹᱜᱩ ᱛᱚᱨᱟᱭᱟ ᱪᱮ ᱵᱟᱝ ᱱᱟᱜ ᱧᱮᱞ ᱦᱩᱭᱩᱜᱼᱟ᱾ ᱛᱤᱱᱟᱹᱜ ᱰᱷᱮᱨ ᱥᱟᱢᱟᱱ ᱟᱹᱜᱩᱭᱟ, ᱵᱟᱨᱭᱟ ᱡᱷᱚᱞᱟ ᱤᱫᱤᱭᱟᱛᱮ᱾ ᱛᱚ ᱛᱟᱵᱚᱱ ᱱᱤᱛᱚᱜ ᱦᱮᱡ ᱦᱩᱭᱱᱟ ᱦᱟᱴ ᱠᱷᱚᱱ᱾ ᱱᱚᱛᱮ ᱨᱮ ᱢᱟᱢᱤ ᱱᱤᱛᱚᱜ ᱯᱩᱨᱟᱹ ᱞᱟᱸᱜᱟᱭᱮᱱᱟᱭ, ᱟᱡ ᱜᱮ ᱚᱱᱟ ᱥᱮᱱ ᱞᱮᱱ ᱫᱚ ᱩᱛᱩ ᱠᱤᱨᱤᱧ ᱠᱚ᱾ ᱛᱚ ᱱᱚᱣᱟ ᱛᱚᱨᱟ ᱫᱟᱛᱨᱚᱢ ᱟᱹᱜᱩ ᱟᱠᱟᱫ ᱞᱤᱧ᱾ ᱚᱠᱚᱭ ᱞᱟᱹᱜᱤᱫ ᱢᱟᱢᱤ? ᱦᱩᱰᱤᱧ ᱢᱟᱹᱭ ᱛᱟᱹᱠᱤᱱ᱾ ᱡᱟᱶᱟᱭ ᱛᱟᱹᱠᱤᱱ ᱞᱟᱹᱜᱤᱫ᱾ ᱛᱚ ᱩᱱᱤ ᱵᱤᱴᱤ ᱧᱮᱞ ᱵᱤᱰᱟᱹᱣ ᱦᱚᱪᱚᱭ ᱠᱟᱱᱟ ᱞᱤᱧ ᱠᱟᱱᱟ᱾ ᱵᱮᱥᱟᱜ ᱠᱟᱱᱟ ᱪᱮ ᱵᱟᱝᱜᱮ, ᱟᱹᱞᱤᱧ ᱫᱚ ᱵᱟᱹᱞᱤᱧ ᱵᱟᱲᱟᱭᱟ ᱫᱚ ᱫᱟᱛᱨᱚᱢ ᱪᱮᱫ ᱞᱮᱠᱟ᱾ ᱟᱢ ᱵᱟᱲᱟᱭ ᱛᱮᱢ? ᱤᱧ ᱦᱚᱸ ᱵᱟᱹᱧ ᱵᱟᱲᱟᱭᱟ, ᱠᱤᱨᱤᱧ ᱢᱟ ᱠᱤᱨᱤᱧ ᱟᱠᱟᱫ ᱞᱟᱝ ᱛᱚ᱾ ᱟᱨ ᱟᱢ ᱦᱩᱲᱩ ᱠᱚ ᱵᱟᱝ ᱤᱨ ᱵᱟᱲᱟ ᱟᱠᱟᱫᱟ? ᱤᱨ ᱫᱚᱧ ᱤᱨ ᱟᱠᱟᱫ ᱜᱮᱭᱟ᱾ ᱱᱚᱣᱟ ᱵᱤᱴᱤ᱾ ᱨᱟᱲᱟᱭᱟᱞᱟᱝ ᱪᱮᱛᱟᱱ ᱫᱚ᱾ ᱦᱮᱸ? ᱛᱚᱞ ᱫᱚᱞᱟᱝ ᱨᱟᱲᱟ ᱧᱚᱜ ᱟᱭᱟ᱾ ᱦᱚᱸ, ᱨᱟᱲᱟ ᱢᱮ᱾ ᱫᱟᱛᱨᱚᱢ ᱠᱟᱱᱟ ᱛᱚ᱾ ᱛᱟᱯᱮ ᱵᱤᱴᱤ ᱠᱩᱞᱤᱭᱮᱭᱟᱞᱤᱧ ᱜᱮ ᱪᱮᱫ ᱞᱮᱠᱟᱱᱟ᱾ ᱟᱨ ᱛᱮᱦᱮᱧᱟᱜ ᱦᱟᱴ ᱫᱚ ᱛᱟᱦᱮᱱ ᱟᱹᱰᱤ ᱥᱚᱠᱛᱚ ᱥᱤᱛᱩᱝ᱾ ᱟᱨ ᱵᱷᱤᱲ ᱛᱮᱦᱮᱧ ᱫᱚ ᱱᱟᱦᱟᱜ ᱚᱱᱟ ᱥᱚᱦᱨᱟᱭ ᱦᱟᱴ ᱠᱟᱱ ᱫᱚ ᱱᱟᱦᱟᱜ, ᱛᱚ ᱟᱹᱰᱤ ᱵᱷᱤᱲ ᱜᱮᱭᱟ ᱱᱟᱦᱟᱜ᱾ ᱞᱟᱹᱭ ᱢᱮ ᱪᱮᱫ ᱞᱮᱠᱟᱱᱟ? ᱴᱷᱤᱠ ᱜᱮᱭᱟ᱾ ᱛᱮᱦᱮᱧ ᱫᱚ ᱛᱟᱵᱚᱱ ᱚᱱᱟ, ᱟᱪᱪᱷᱟ, ᱚᱱᱟ ᱦᱩᱭ ᱞᱮᱱᱟ, ᱯᱮᱦᱞᱤ ᱵᱟᱨ ᱡᱚᱢ ᱵᱤᱰᱟᱹᱣ ᱠᱮᱜᱼᱟᱹᱧ᱾ ᱞᱟᱹᱜᱤᱫ ᱚᱱᱟ ᱡᱚᱢ ᱜᱮ ᱡᱚᱢ ᱢᱮ ᱟᱨ ᱯᱩᱭᱥᱟᱹ ᱫᱚ ᱮᱢᱚᱜᱼᱟᱭ, ᱮᱴᱟᱜ ᱦᱚᱲ ᱮᱢᱚᱜᱼᱟᱭ᱾ ᱢᱟᱢᱤ ᱯᱟᱯᱟ ᱫᱚ ᱵᱟᱝ ᱜᱮ, ᱮᱴᱟᱜ ᱦᱚᱲ ᱮᱢ ᱠᱮᱜᱼᱟᱭ᱾ ᱩᱱᱤ ᱫᱚ ᱪᱮᱫ, ᱦᱳᱭ ᱛᱚ ᱮᱴᱟᱜ ᱦᱚᱲ ᱫᱚ ᱵᱟᱝ, ᱩᱱᱤ ᱫᱚ ᱪᱤᱞᱤ, ᱤᱧ ᱫᱚ ᱪᱤᱞᱤ? ᱜᱚᱲᱚᱢ ᱵᱟ, ᱢᱟᱨᱟᱝ ᱵᱟ᱾ ᱢᱟᱨᱟᱝ ᱵᱟᱭ ᱮᱢ ᱠᱮᱫ ᱛᱟᱦᱮᱸᱫ᱾ ᱯᱮᱦᱞᱤ ᱵᱟᱨ ᱱᱟᱦᱟᱜ ᱚᱱᱠᱟ ᱚᱱᱟ ᱡᱚᱢ ᱨᱮᱭᱟᱜ ᱯᱚᱭᱥᱟ, ᱯᱮᱲᱟ ᱦᱚᱲ ᱚᱱᱟ ᱱᱟᱥᱛᱟ ᱠᱤᱫᱤᱧᱟ ᱠᱚ᱾ ᱩᱱᱠᱤᱱ ᱠᱟᱱᱴᱟ ᱥᱚᱱᱟᱧ ᱞᱟᱹᱭ ᱠᱮᱫᱮᱭᱟ᱾ ᱛᱚ ᱛᱟᱵᱚᱱ ᱱᱤᱛᱚᱜ ᱱᱟᱦᱟᱜ 6:20 ᱦᱩᱭᱩᱜ ᱠᱟᱱᱟ᱾ ᱟᱨ ᱱᱤᱛᱚᱜ ᱚᱱᱟ ᱠᱟᱹᱡ ᱦᱟᱴ ᱠᱷᱚᱱ ᱟᱹᱜᱩ ᱞᱮᱫ ᱫᱚᱞᱤᱧ, ᱱᱤᱛᱚᱜ ᱚᱱᱟ ᱤᱭᱟᱹᱭᱟᱞᱤᱧ, ᱚᱱᱟ ᱫᱚᱦᱚᱭᱟᱞᱤᱧ, ᱥᱟᱢᱵᱟᱣ ᱵᱟᱲᱟᱭᱟᱞᱤᱧ᱾ ᱪᱮᱫᱟᱜ ᱪᱮ ᱚᱱᱟ ᱦᱮᱡ ᱠᱟᱛᱮ ᱠᱟᱹᱡ ᱚᱱᱟ ᱡᱤᱨᱟᱹᱣ ᱵᱟᱲᱟᱜ ᱠᱟᱱᱟᱞᱤᱧ ᱛᱟᱦᱮᱸᱫ᱾ ᱛᱚ ᱱᱤᱛᱚᱜ ᱱᱟᱦᱟᱜ ᱧᱮᱞ ᱢᱮ ᱱᱟᱦᱟᱜ ᱪᱮᱫ ᱠᱚ ᱟᱹᱜᱩ ᱟᱠᱟᱫ ᱢᱟᱢᱤ, ᱟᱨ ᱪᱮᱫ ᱠᱚ ᱩᱛᱩ ᱠᱚ ᱠᱤᱨᱤᱧ ᱟᱠᱟᱫ, ᱪᱮᱫ ᱞᱮᱠᱟᱱᱟᱜ ᱠᱚ ᱠᱤᱨᱤᱧ ᱟᱠᱟᱫ᱾ ᱦᱮᱸ, ᱛᱚᱵᱮ ᱱᱟᱦᱟᱜ ᱧᱮᱞ ᱯᱮ, ᱵᱟᱨᱭᱟ ᱚᱱᱟ ᱦᱮᱱᱟᱜᱼᱟ᱾ ᱯᱟᱯᱟ ᱩᱱ ᱡᱚᱠᱷᱚᱱ ᱠᱮᱱᱴᱤᱱ ᱠᱷᱚᱱ ᱟᱹᱜᱩ ᱞᱮᱫ, ᱚᱱᱟ ᱠᱚᱦᱚᱸ ᱵᱟᱝ ᱫᱚᱦᱚ ᱠᱟᱱᱟ, ᱚᱱᱟ ᱠᱚᱦᱚᱸ ᱫᱚᱦᱚ ᱠᱟᱜ ᱞᱤᱧ ᱱᱤᱛᱚᱜ᱾ ᱱᱚᱣᱟ ᱢᱤᱫ ᱡᱷᱚᱞᱟ, ᱟᱨ ᱱᱚᱣᱟ ᱯᱟᱯᱟ ᱟᱹᱜᱩ ᱞᱮᱫᱼᱟ, ᱚᱱᱟᱴᱟᱜ ᱡᱷᱚᱞᱟ ᱦᱮᱱᱟᱜᱼᱟ᱾ ᱚᱱᱟ ᱱᱤᱛᱚᱜ ᱦᱟᱯᱮ ᱫᱚᱦᱚ ᱞᱮᱜᱮ ᱵᱚ ᱟᱨ ᱫᱮᱠᱷᱟᱣ ᱯᱮ ᱱᱟ, ᱚᱱᱟ ᱵᱤᱞᱟᱹᱛᱤ ᱢᱟᱢᱤ ᱢᱮᱱᱮᱜᱼᱟ, ᱛᱤᱱᱟᱹᱜ ᱦᱩᱰᱤᱧ ᱦᱩᱰᱤᱧ ᱟᱹᱜᱩ ᱟᱠᱟᱫ᱾ ᱚᱱᱟ ᱱᱟᱦᱟᱜ ᱧᱮᱞ ᱟᱵᱚ᱾ ᱪᱮᱫ? ᱦᱳᱭ ᱛᱚ᱾ ᱛᱚ ᱛᱟᱵᱚᱱ ᱧᱮᱞ ᱯᱮ ᱢᱟᱢᱤ ᱪᱮᱫ ᱞᱮᱠᱟᱱᱟᱜ ᱚᱱᱟ ᱵᱤᱞᱟᱹᱛᱤ ᱠᱚ ᱟᱹᱜᱩ ᱟᱠᱟᱫ᱾ ᱚᱠᱟᱨᱮ ᱥᱚᱥᱛᱟ ᱧᱟᱢᱚᱜ ᱚᱸᱰᱮ ᱠᱷᱚᱱ ᱜᱮ ᱟᱹᱜᱩ ᱟᱠᱟᱫ ᱫᱚ᱾ ᱪᱮᱫ ᱞᱮᱠᱟᱱᱟᱜ ᱵᱤᱞᱟᱹᱛᱤ ᱠᱚ ᱟᱹᱜᱩ ᱟᱠᱟᱫ᱾ ᱱᱚᱜᱼᱚᱭ ᱪᱮᱫ ᱞᱮᱠᱟᱱᱟᱜ ᱟᱹᱜᱩ ᱟᱠᱟᱫ ᱢᱮ? ᱥᱚᱥᱛᱟ ᱵᱟᱞᱟ ᱫᱚ᱾ ᱱᱚᱜᱼᱚᱭ ᱧᱮᱞ ᱢᱮ᱾ ᱢᱤᱫᱴᱤᱡ ᱛᱮ, ᱦᱳᱭ, ᱪᱮᱫ ᱦᱚᱸ ᱵᱟᱹᱧ ᱥᱟᱵ ᱟᱠᱟᱫ ᱞᱮᱠᱟ᱾ ᱱᱚᱜᱼᱚᱭ᱾ ᱤᱱᱟᱹ ᱫᱚ ᱛᱟᱦᱞᱮ ᱢᱟᱨᱟᱝ ᱧᱚᱜ ᱜᱮᱭᱟ, ᱱᱚᱜᱼᱚᱭ᱾ ᱱᱩᱜᱼᱩ, ᱵᱟᱯ ᱨᱮ, ᱪᱮᱫ ᱞᱮᱠᱟ? ᱛᱤᱱᱟᱹᱜ ᱛᱮ ᱟᱹᱜᱩ ᱟᱠᱟᱫ? 40 ᱴᱟᱠᱟ᱾ 40 ᱴᱟᱠᱟ ᱛᱮ ᱤᱱᱟᱹᱜ ᱪᱷᱳᱴᱟ ᱪᱷᱳᱴᱟ᱾ ᱚᱠᱟᱨᱮ 60 ᱴᱟᱠᱟ, 50 ᱴᱟᱠᱟ, ᱟᱫᱚ ᱢᱟᱥᱮ ᱫᱚ 10 ᱴᱟᱠᱟ ᱨᱮᱦᱚᱸ ᱛᱚ᱾ ᱟᱹᱰᱤ ᱠᱷᱟᱛᱨᱟ ᱧᱮᱞᱚᱜ ᱠᱟᱱ ᱫᱚ, ᱯᱩᱨᱟᱹ ᱪᱷᱳᱴᱟ ᱪᱷᱳᱴᱟ᱾ ᱱᱟ, ᱢᱤᱫᱴᱤᱡ ᱩᱛᱟᱹᱨ ᱨᱮ ᱢᱤᱫᱴᱤᱡ ᱢᱮᱥᱟᱭ ᱢᱮ ᱵᱟᱠᱷᱟᱱ᱾ ᱱᱚᱣᱟ ᱪᱮᱫ ᱞᱮᱠᱟ ᱟᱹᱜᱩ ᱟᱠᱟᱫ? ᱛᱤᱱᱟᱹᱜ ᱠᱤᱞᱳᱼᱟ? 1 ᱠᱤᱞᱳ? 1 ᱠᱤᱞᱳ᱾ ᱮᱱᱟᱜ ᱧᱚᱜ ᱜᱮ ᱢᱟᱲᱟᱝ ᱟᱜ᱾ ᱵᱟᱠᱷᱟᱱ ᱢᱤᱫᱴᱤᱡ ᱵᱟᱨᱭᱟ ᱠᱚᱫᱚ ᱠᱟᱹᱡ ᱢᱟᱨᱟᱝ ᱧᱚᱜ ᱜᱮᱭᱟ᱾ ᱵᱟᱠᱷᱟᱱ ᱱᱩᱠᱩ ᱫᱚ ᱢᱟᱥᱮ ᱱᱩᱠᱩ᱾ ᱚᱱᱟ ᱰᱤᱰᱷᱟᱹᱲᱤ᱾ ᱵᱟᱝ, ᱰᱤᱰᱷᱟᱹᱲᱤ ᱠᱟᱱᱟ ᱱᱚᱣᱟ᱾ ᱴᱷᱤᱠ ᱜᱮᱭᱟ, ᱱᱚᱝᱠᱟᱱᱟᱜ ᱜᱮ ᱤᱭᱟᱹ ᱥᱤᱵᱤᱞᱟ᱾ ᱠᱟᱹᱴᱤᱡ ᱠᱟᱹᱴᱤᱡ ᱜᱮ᱾ ᱟᱨ ᱱᱚᱜᱼᱚᱭ ᱜᱚᱫᱟ ᱨᱮ ᱥᱚᱠᱚᱨ ᱠᱮᱸᱫᱟ ᱠᱚ ᱟᱹᱜᱩ ᱧᱚᱜ ᱟᱠᱟᱫ᱾ ᱟᱨ ᱱᱚᱜᱼᱚᱭ ᱢᱟᱞᱦᱟᱱ, ᱢᱟᱞᱦᱟᱱ ᱠᱟᱱ ᱜᱮᱭᱟ ᱡᱮ? ᱚᱠᱟ ᱠᱚ ᱵᱩᱡᱩᱨᱚᱜ ᱠᱟᱱᱟ? ᱵᱚᱸᱜᱟ ᱢᱟᱞᱦᱟᱱ᱾ ᱵᱚᱸᱜᱟ ᱢᱟᱞᱦᱟᱱ᱾ ᱯᱷᱩᱞᱠᱚᱯᱤ᱾ ᱱᱚᱜᱼᱚᱭ ᱵᱟᱦᱟ ᱠᱚᱯᱤ ᱢᱤᱫᱴᱤᱡ, ᱱᱚᱣᱟ ᱯᱮᱸᱭᱟᱡᱽ ᱠᱚ, ᱟᱫᱽᱨᱚᱠ, ᱨᱟᱹᱥᱩᱱ, ᱟᱹᱞᱩ ᱠᱚ ᱟᱹᱜᱩ ᱟᱠᱟᱫ᱾ ᱱᱚᱰᱮ ᱥᱟᱠᱟᱢ ᱦᱮᱱᱟᱜᱼᱟ ᱱᱟᱦᱟᱜ᱾ ᱪᱮᱫ ᱪᱤᱠᱟᱹᱭᱟᱢ ᱯᱩᱨᱟᱹ ᱥᱟᱠᱟᱢ ᱫᱚ? ᱦᱟᱺᱰᱤ ᱵᱚᱸᱜᱟ ᱞᱟᱹᱜᱤᱫ᱾ ᱦᱟᱺᱰᱤ ᱠᱚ ᱵᱚᱸᱜᱟ ᱵᱚᱸᱜᱟ᱾ ᱤᱱᱟᱹᱜᱮ, ᱟᱨ ᱱᱚᱣᱟ ᱛᱚᱨᱟ ᱚᱱᱮ ᱫᱟᱹᱞ ᱛᱟᱦᱮᱸᱭᱮᱱᱟ, ᱚᱱᱟ ᱯᱮᱨᱮᱡ ᱠᱟᱹᱫᱟᱹᱧ, ᱱᱚᱣᱟ ᱯᱩᱨᱟᱹ ᱯᱮᱨᱮᱡ ᱮᱱᱟ᱾ ᱟᱨ ᱱᱚᱣᱟ ᱰᱟᱵᱟ ᱨᱮᱫᱚ ᱯᱩᱨᱟᱹ ᱚᱱᱟ ᱥᱩᱱᱩᱢ ᱚᱸᱰᱮ ᱯᱮᱨᱮᱡ ᱮᱱᱟ ᱯᱩᱨᱟᱹ᱾ ᱡᱚᱛᱚᱣᱟᱜ ᱯᱮᱨᱮᱡ ᱛᱟᱦᱮᱸᱭᱮᱱᱟ᱾ ᱟᱹᱰᱤ ᱞᱟᱸᱫᱟ ᱜᱮ ᱵᱩᱡᱷᱟᱹᱜ ᱜᱮᱭᱟ ᱱᱚᱣᱟ ᱵᱤᱞᱟᱹᱛᱤ ᱧᱮᱞ ᱛᱮ᱾ ᱛᱤᱱᱟᱹᱜ ᱫᱷᱟᱣ ᱧᱮᱞ ᱮᱜᱼᱟ, ᱟᱹᱰᱤ ᱞᱟᱸᱫᱟ ᱥᱟᱱᱟᱧ ᱠᱟᱱᱟ᱾ ᱟᱹᱰᱤ ᱠᱷᱟᱛᱨᱟ ᱧᱮᱞᱚᱜ ᱠᱟᱱᱟ, ᱤᱱᱟᱹᱜ ᱪᱷᱳᱴᱟ ᱪᱷᱳᱴᱟ ᱫᱚ᱾ ᱚᱱᱟ ᱢᱟᱥᱮ ᱧᱮᱞ ᱯᱮ, ᱤᱧᱟᱹᱜ ᱥᱟᱭᱠᱮᱞ ᱠᱷᱚᱱ ᱛᱤᱱᱟᱹᱜ ᱦᱩᱰᱤᱧ ᱜᱮᱭᱟ᱾ ᱪᱮᱫᱚᱜ ᱯᱮ, ᱠᱚᱧᱡᱩᱥ᱾ ᱛᱚᱵᱮ ᱛᱟᱵᱚᱱ, ᱚᱱᱟ ᱛᱚᱨᱟ ᱧᱮᱞᱤᱧ ᱯᱮ ᱪᱮᱫ ᱞᱮᱠᱟ ᱠᱚᱢᱵᱚᱞ ᱛᱮ ᱩᱭᱩ ᱠᱟᱱᱟ᱾ ᱱᱤᱛᱚᱜ ᱡᱟᱹᱯᱤᱫ ᱞᱟᱹᱜᱤᱫ ᱤᱧ᱾ ᱱᱤᱛᱚᱜ ᱚᱱᱟ ᱥᱟᱰᱮ ᱠᱟᱱ ᱫᱚ 9:24 ᱦᱩᱭᱩᱜ ᱠᱟᱱᱟ᱾ ᱮᱰᱤᱴ ᱟᱹᱧ ᱱᱟᱦᱟᱜ ᱠᱟᱹᱡ, ᱟᱨ ᱚᱱᱟ ᱯᱚᱨᱮ ᱱᱟᱦᱟᱜ ᱡᱟᱹᱯᱤᱫᱟᱹᱧ ᱱᱟᱦᱟᱜ᱾ ᱥᱚᱠᱛᱚ ᱞᱟᱸᱜᱟ ᱜᱮ ᱵᱩᱡᱷᱟᱹᱜ ᱠᱟᱱᱟ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟᱵᱚ᱾ ᱛᱚᱠᱷᱟᱱ ᱛᱮᱦᱮᱧᱟᱜ ᱵᱞᱚᱜ ᱠᱩᱥᱤᱭᱟᱜ ᱠᱷᱟᱱ ᱯᱮ ᱠᱟᱹᱡ ᱨᱮᱦᱚᱸ, ᱛᱚ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱮᱢᱟᱱ ᱟᱠᱟᱫ ᱠᱷᱟᱱ ᱥᱟᱵᱥᱠᱨᱟᱭᱤᱵ ᱠᱟᱜ ᱯᱮ ᱛᱟᱵᱚᱱ᱾ ᱟᱨ ᱛᱚᱵᱮ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾